ᱥᱟᱱᱟᱢ ᱠᱚ ᱡᱚᱦᱟᱨ ᱜᱮ ᱛᱟᱵᱚ, ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱱᱚᱣᱟ ᱵᱷᱤᱰᱤᱭᱳ ᱪᱮᱱᱮᱞ ᱛᱮ᱾ ᱛᱚ ᱵᱚᱭᱦᱟ ᱠᱚ, ᱛᱮᱦᱮᱧ ᱫᱚ ᱦᱩᱭᱩᱜ ᱠᱟᱱᱟ 2 ᱢᱟᱨᱪ 2023 ᱟᱨ ᱥᱮᱛᱟᱜ ᱯᱟᱠᱟᱯᱟᱠᱤ 7ᱴᱟ ᱵᱟᱡᱟᱣ ᱜᱚᱫ ᱟᱠᱟᱱᱟ᱾ ᱟᱨ ᱟᱵᱚ ᱫᱚ ᱱᱟᱦᱟᱜ ᱵᱚ ᱩᱢ ᱵᱟᱲᱟ ᱯᱷᱩᱨᱪᱟᱹ ᱜᱚᱫ ᱟᱠᱟᱱᱟ, ᱱᱚᱜᱼᱚᱭ ᱮᱠᱫᱚᱢ ᱯᱷᱨᱮᱥ᱾ ᱟᱨ ᱱᱤᱛᱚᱝ ᱫᱚᱠᱟᱱ ᱠᱚ ᱱᱟᱦᱟᱜ ᱠᱷᱩᱞᱟᱹᱣ ᱦᱩᱭᱩᱜᱼᱟ᱾ ᱟᱨ ᱱᱚᱛᱮ ᱜᱤᱫᱽᱨᱟᱹ ᱠᱚ ᱠᱚ ᱦᱮᱡ ᱟᱠᱟᱱᱟ ᱴᱤᱭᱩᱥᱚᱱ, ᱟᱫᱚ ᱪᱟᱭ ᱠᱚᱵᱚ ᱧᱩ ᱧᱚᱜᱟ᱾ ᱟᱨ ᱪᱮᱫ ᱠᱚ ᱡᱚᱲᱚ ᱠᱷᱤᱭᱟ ᱠᱚᱠᱚ ᱵᱮᱱᱟᱣ ᱟᱠᱟᱫ ᱪᱮ ᱵᱟᱝᱟ, ᱵᱟᱝᱠᱷᱟᱱ ᱱᱤᱡᱮ ᱜᱮ ᱪᱟ ᱠᱚ ᱵᱮᱱᱟᱣ ᱦᱩᱭᱩᱜᱼᱟ᱾ ᱫᱮᱞᱟ ᱵᱚᱱ ᱵᱚᱞᱚ ᱞᱮᱱ ᱜᱮᱵᱚ ᱫᱟᱠᱟ ᱚᱲᱟᱜ ᱩᱛᱟᱹᱨ᱾ ᱱᱚᱛᱮ ᱨᱮ ᱵᱟᱹᱵᱩᱭ ᱫᱩᱲᱩᱵ ᱟᱠᱟᱱᱟᱭ, ᱡᱚᱡᱚᱢ ᱠᱟᱱᱟᱭ᱾ ᱪᱮᱫ ᱮᱢ ᱡᱚᱡᱚᱢ ᱠᱟᱱᱟ ᱵᱟᱹᱵᱩ? ᱯᱤᱴᱷᱟᱹ᱾ ᱯᱤᱴᱷᱟᱹᱭ ᱡᱚᱡᱚᱢ ᱠᱟᱱᱟ᱾ ᱯᱤᱴᱷᱟᱹ ᱠᱚ ᱵᱮᱱᱟᱣ ᱟᱠᱟᱫ ᱮᱱᱠᱷᱟᱱ ᱫᱚ? ᱦᱳᱭ᱾ ᱟᱪᱪᱷᱟ, ᱟᱨ ᱤᱧ ᱵᱟᱠᱷᱨᱟ ᱫᱚ ᱵᱮᱱᱟᱣ ᱟᱠᱟᱱᱟ ᱪᱮ ᱵᱟᱝᱟ? ᱵᱮᱱᱟᱣ ᱟᱠᱟᱱᱟ᱾ ᱟᱨ ᱦᱚᱞᱟ ᱵᱚ ᱜᱩᱲ ᱯᱤᱴᱷᱟᱹ ᱧᱚᱜ ᱞᱮᱫ ᱫᱚ ᱢᱮᱱᱟᱜᱼᱟ ᱪᱮ ᱵᱟᱝᱟ? ᱢᱮᱱᱟᱜᱼᱟ᱾ ᱫᱟᱥᱮ ᱛᱚᱵᱮ ᱵᱚ ᱡᱚᱢ ᱵᱟᱲᱟ ᱧᱚᱜᱟ᱾ ᱟᱨ ᱪᱟ ᱠᱚ ᱵᱮᱱᱟᱣ ᱧᱚᱜ ᱢᱟ᱾ ᱪᱷᱩᱴᱟᱹᱣ ᱟᱠᱟᱱᱟ ᱠᱤᱱ ᱵᱟᱹᱵᱩ ᱟᱡ ᱟᱭᱳ ᱛᱟᱹᱠᱤᱱ᱾ ᱟᱨ ᱵᱟᱹᱵᱩ, ᱞᱚᱜᱚᱱ ᱫᱷᱟᱨᱟ ᱡᱚᱢ ᱢᱮ ᱛᱟᱵᱚ, ᱩᱱᱠᱩ ᱜᱤᱫᱽᱨᱟᱹ ᱠᱚ ᱴᱤᱭᱩᱥᱚᱱ ᱠᱚᱠᱚ ᱦᱮᱡ ᱡᱟᱨᱣᱟᱭᱮᱱᱟ᱾ ᱤᱭᱩᱴᱩᱵᱽ ᱫᱚ ᱤᱱᱟᱹᱜ ᱜᱮ ᱧᱮᱞ ᱢᱮ᱾ ᱦᱮᱸ, ᱤᱭᱩᱴᱩᱵᱽ ᱧᱮᱞᱮ ᱪᱷᱩᱴᱟᱹᱣ ᱠᱟᱱᱟ᱾ ᱡᱚᱢ ᱦᱩᱭ ᱠᱮᱜᱼᱟᱢ? ᱟᱨ ᱱᱚᱛᱮ ᱨᱮ ᱛᱟᱵᱚ ᱧᱮᱞ ᱯᱮ, ᱱᱚᱜᱼᱚᱭ ᱛᱚᱨᱟ ᱯᱤᱴᱷᱟᱹ ᱵᱮᱱᱟᱣ ᱪᱟᱹᱞᱩ ᱟᱠᱟᱱᱟ᱾ ᱟᱨ ᱱᱟᱛᱮ ᱨᱮ ᱟᱵᱚ ᱵᱟᱠᱷᱨᱟ ᱮᱠᱫᱚᱢ ᱥᱟᱯᱲᱟᱣ ᱨᱮᱰᱤ ᱴᱷᱤᱠ ᱟᱠᱟᱱᱟ ᱠᱚ᱾ ᱟᱹᱰᱤ ᱟᱹᱰᱤ ᱥᱟᱨᱦᱟᱣ᱾ ᱡᱚᱢ ᱵᱟᱲᱟ ᱧᱚᱜ ᱞᱮᱜᱮ ᱵᱚ, ᱴᱷᱤᱠ ᱜᱮᱭᱟ ᱛᱚᱵᱮ᱾ ᱟᱨ ᱤᱱᱟᱹ ᱛᱟᱭᱚᱢ ᱱᱟᱦᱟᱜ ᱵᱚ ᱜᱟᱯᱟᱞ ᱢᱟᱨᱟᱜᱼᱟ᱾ ᱛᱚ ᱵᱚᱭᱦᱟ ᱠᱚ, ᱡᱟᱦᱟᱸᱭ ᱠᱚ ᱵᱟᱵᱚ ᱧᱮᱞ ᱟᱠᱟᱫᱼᱟ, ᱟᱵᱚ ᱵᱟᱵᱚ ᱥᱟᱵᱥᱠᱨᱟᱭᱤᱵ ᱟᱠᱟᱫᱼᱟ ᱱᱚᱣᱟ ᱪᱮᱱᱮᱞ ᱛᱟᱵᱚᱱ, ᱱᱟᱥᱮᱱᱟᱜ ᱥᱟᱵᱥᱠᱨᱟᱭᱤᱵ ᱧᱚᱜ ᱯᱮ᱾ ᱚᱱᱛᱮ ᱨᱮ ᱪᱮᱫ ᱠᱚ ᱢᱮᱱ ᱯᱤᱴᱷᱟᱹ? ᱚ, ᱜᱩᱲ ᱯᱤᱴᱷᱟᱹ ᱧᱚᱜ ᱟᱠᱟᱫ ᱞᱮ, ᱱᱚᱜᱼᱚᱭ ᱛᱚᱨᱟ ᱧᱮᱞ ᱧᱚᱜ ᱯᱮ ᱛᱚᱵᱮ᱾ ᱟᱨ ᱥᱩᱨ ᱠᱚᱨᱮᱱ ᱡᱟᱦᱟᱸᱭ ᱥᱟᱵᱥᱠᱨᱟᱭᱵᱟᱨ ᱠᱚ ᱢᱮᱱᱟᱜ ᱯᱮ ᱠᱷᱟᱱ, ᱦᱤᱡᱩᱜ ᱯᱮ, ᱡᱚᱢ ᱵᱟᱲᱟ ᱧᱚᱜᱟ ᱵᱚ, ᱦᱟᱹᱴᱤᱧ ᱦᱟᱹᱯᱟᱹᱴᱤᱧ᱾ ᱫᱟᱜ ᱤᱱᱟᱹᱜ ᱜᱮ, ᱩᱱᱟᱹᱜ ᱰᱷᱮᱨ ᱫᱚ ᱵᱟᱝᱟ᱾ ᱵᱟᱨᱭᱟ᱾ ᱵᱟᱨᱭᱟ ᱜᱟᱱ ᱤᱢᱟᱹᱧ ᱢᱮ᱾ ᱟᱨ ᱵᱚᱭᱦᱟ ᱠᱚ, ᱦᱚᱞᱟ ᱟᱞᱮ ᱥᱩᱨ ᱨᱮ ᱡᱟᱢᱰᱤ ᱨᱮ ᱵᱟᱦᱟ ᱠᱚ ᱯᱟᱨᱟᱵᱽ ᱟᱠᱟᱱᱟ᱾ ᱟᱫᱚ ᱚᱸᱰᱮ ᱦᱚᱸᱠᱚ ᱱᱮᱣᱛᱟ ᱧᱚᱜ ᱟᱠᱟᱫ ᱵᱚᱱᱟ᱾ ᱚᱸᱰᱮ ᱫᱚ ᱛᱟᱵᱚ ᱵᱟᱵᱟ ᱦᱟᱜ ᱢᱟᱢᱚ ᱚᱲᱟᱜ᱾ ᱦᱚᱞᱟ ᱠᱚ ᱯᱟᱨᱟᱵᱮᱱ ᱫᱚ, ᱦᱚᱞᱟ ᱢᱟ ᱵᱟᱵᱚ ᱥᱮᱱ ᱫᱟᱲᱮᱭᱟᱫᱼᱟ᱾ ᱛᱮᱦᱮᱧ ᱟᱫᱚ ᱵᱚ ᱥᱮᱱᱚᱜᱼᱟ, ᱵᱟᱥᱠᱮ ᱵᱟᱥᱠᱮ ᱥᱟᱨᱮᱡ ᱥᱟᱨᱮᱡᱟᱜ ᱠᱚ ᱯᱟᱪᱷᱮ ᱪᱮᱫ ᱠᱚ ᱢᱮᱱᱟᱜᱼᱟ᱾ ᱛᱚ ᱵᱟᱲᱟᱭ ᱫᱚᱦᱚ ᱠᱟᱜ ᱯᱮ, ᱡᱟᱢᱰᱤ ᱟᱹᱛᱩ ᱨᱮᱫᱚ ᱛᱟᱵᱚ ᱟᱹᱰᱤ ᱯᱚᱦᱚ ᱫᱚᱥᱟᱨ ᱦᱤᱞᱳᱜ ᱠᱚ ᱮᱱᱮᱡᱼᱟ ᱨᱟᱹᱥᱠᱟᱹ ᱜᱮ᱾ ᱛᱚ ᱚᱱᱟ ᱮᱱᱮᱡ ᱧᱮᱞ ᱱᱟᱦᱟᱜ ᱪᱟᱞᱟᱜ ᱯᱨᱳᱜᱨᱟᱢ ᱢᱮᱱᱟᱜᱼᱟ᱾ ᱧᱮᱞᱟᱵᱚ ᱥᱚᱢᱚᱭ ᱠᱚ ᱧᱟᱢᱚᱜ ᱠᱷᱟᱱ ᱵᱚ ᱪᱟᱞᱟᱜᱼᱟ, ᱚᱸᱰᱮ ᱵᱚ ᱧᱟᱯᱟᱢᱟ᱾ ᱴᱷᱤᱠ ᱜᱮᱭᱟ, ᱫᱮᱞᱟ ᱵᱚ ᱡᱚᱢ ᱵᱟᱲᱟ ᱧᱚᱜ ᱞᱮᱜᱮ ᱵᱚ, ᱟᱨ ᱫᱚᱠᱟᱱ ᱠᱚ ᱠᱷᱩᱞᱟᱹᱣ ᱠᱟᱛᱮ ᱜᱤᱫᱽᱨᱟᱹ ᱠᱚ ᱥᱟᱞᱟᱜ ᱵᱚ ᱚᱞ ᱯᱟᱲᱦᱟᱣ ᱧᱚᱜᱚᱜᱼᱟ᱾ ᱥᱚᱢᱚᱭ ᱯᱟᱠᱟᱯᱟᱠᱤ 10:30 ᱛᱟᱵᱚ ᱦᱩᱭᱩᱜ ᱠᱟᱱᱟ᱾ ᱟᱨ ᱱᱚᱜᱼᱚ ᱱᱚᱝᱠᱟ ᱢᱤᱫ ᱥᱮᱫ ᱥᱮᱱᱚᱜ ᱵᱚ ᱥᱟᱯᱲᱟᱣ ᱴᱷᱤᱠ ᱟᱠᱟᱱᱟ ᱟᱵᱚ ᱫᱚ᱾ ᱥᱮᱱᱚᱜ ᱢᱟᱱᱮ, ᱯᱩᱭᱥᱟᱹ ᱰᱤᱯᱚᱡᱤᱴ ᱚᱴᱚ ᱵᱷᱟᱹᱭ, ᱵᱩᱡᱷᱟᱹᱣᱮᱫᱼᱟ ᱯᱮ ᱛᱟᱵᱚ? ᱰᱤᱯᱚᱡᱤᱴ ᱢᱟᱱᱮ ᱵᱮᱝᱠ ᱨᱮᱫᱚ ᱵᱟᱝᱟ᱾ ᱵᱟᱹᱵᱩ ᱟᱡ ᱟᱭᱳ ᱱᱩᱭ ᱛᱟᱵᱚ ᱱᱟᱥᱮᱱᱟᱜ ᱮ ᱠᱷᱩᱜ ᱢᱟᱸᱫᱟ ᱧᱚᱜᱚᱜ ᱠᱟᱱᱟ᱾ ᱟᱫᱚ ᱢᱮᱰᱤᱥᱤᱱ ᱟᱹᱜᱩ, ᱚᱸᱰᱮ ᱵᱚ ᱰᱤᱯᱚᱡᱤᱴ ᱦᱚᱴᱚ ᱠᱟᱜᱼᱟ ᱯᱩᱭᱥᱟᱹ᱾ ᱚᱸᱰᱮ ᱢᱟ ᱵᱟᱢ ᱤᱪᱪᱷᱟ ᱨᱮᱦᱚᱸ ᱵᱚᱲᱦᱮ ᱰᱤᱯᱚᱡᱤᱴ ᱛᱮ ᱯᱟᱲᱟᱜᱼᱟ, ᱟᱨ ᱪᱮᱫ ᱮᱢ ᱪᱮᱠᱟᱭᱟ? ᱱᱚᱸᱰᱮ ᱛᱟᱹᱞᱤᱧ ᱱᱟᱥᱮ ᱠᱷᱩᱜ ᱢᱟᱸᱫᱟ ᱧᱚᱜᱚᱜ ᱠᱟᱱᱟᱭ ᱟᱨ ᱱᱟᱹᱲᱤ ᱠᱚ ᱱᱟᱥᱮ ᱠᱷᱚᱥ ᱠᱷᱚᱥᱮ ᱵᱩᱡᱷᱟᱹᱣᱮᱫᱼᱟ᱾ ᱚᱱᱟ ᱵᱟᱠᱷᱨᱟ ᱥᱟᱯᱲᱟᱣ ᱦᱩᱭ ᱟᱠᱟᱱᱟ᱾ ᱮᱱᱟᱝ ᱨᱮᱜᱮ ᱦᱩᱱᱟᱹᱝ ᱞᱤᱧ ᱥᱮᱱ ᱠᱚᱜᱼᱟ, ᱟᱫᱚ ᱵᱟᱹᱵᱩ ᱥᱠᱩᱞ ᱛᱮ ᱵᱟᱭ ᱥᱮᱱ ᱜᱚᱫ ᱟᱠᱟᱱᱟ ᱛᱚ, ᱟᱫᱚ ᱵᱟᱹᱵᱩ ᱠᱚ ᱥᱟᱯᱲᱟᱣ ᱵᱟᱲᱟ ᱦᱩᱭ ᱛᱮᱜᱮ ᱵᱤᱞᱚᱢ ᱮᱱᱟ᱾ ᱟᱫᱚ ᱱᱤᱛᱚᱝ ᱫᱚᱢ ᱨᱮᱰᱤᱭᱮᱱᱟ ᱛᱚ? ᱫᱮᱞᱟᱝ ᱟᱨᱦᱚᱸ ᱱᱟᱦᱟᱜ ᱥᱤᱛᱩᱝ ᱱᱟᱦᱟᱜ ᱥᱚᱠᱛᱚ ᱥᱤᱛᱩᱝ ᱠᱚ ᱱᱤᱛᱚᱝ ᱵᱟᱹᱭ ᱵᱟᱹᱭ ᱛᱮ ᱪᱟᱲᱦᱟᱜ ᱠᱟᱱᱟ, ᱞᱚᱜᱚᱱ ᱦᱮᱡ ᱨᱩᱣᱟᱹᱲ ᱦᱩᱭᱩᱜᱼᱟ᱾ ᱫᱟᱜ ᱵᱳᱛᱚᱞ ᱠᱚ ᱥᱟᱵ ᱛᱚᱨᱟ ᱧᱚᱜ ᱠᱟᱜ ᱢᱮ ᱵᱮᱜᱽ ᱨᱮ, ᱟᱨ ᱡᱩᱫᱤ ᱫᱟᱲᱮᱭᱟᱜ ᱠᱷᱟᱱᱮᱢ ᱯᱷᱳᱞᱰᱤᱝ ᱪᱟᱛᱚᱢ ᱠᱚ ᱢᱤᱫᱴᱤᱡ ᱵᱮᱜᱽ ᱨᱮ ᱛᱟᱞᱟᱝ ᱥᱟᱢᱵᱟᱣ ᱛᱚᱨᱟ ᱠᱟᱜ ᱢᱟ᱾ ᱟᱨ ᱱᱚᱜᱼᱚ ᱱᱚᱝᱠᱟ ᱵᱚᱭᱦᱟ ᱠᱚ ᱵᱟᱹᱭ ᱵᱟᱹᱭ ᱛᱮ ᱥᱤᱛᱩᱝ ᱠᱚ ᱛᱟᱵᱚ ᱪᱟᱲᱦᱟᱣᱮᱫᱼᱟ᱾ ᱢᱟᱨᱪ ᱢᱟᱥ ᱱᱚᱜᱼᱚᱭ ᱵᱚᱞᱚᱭᱮᱱᱟ᱾ ᱡᱟᱦᱟᱸ ᱠᱚᱛᱮ ᱥᱟᱺᱜᱤᱧ ᱠᱚᱛᱮ ᱯᱮ ᱪᱟᱞᱟᱜᱼᱟ, ᱟᱯᱮ ᱦᱚᱸ ᱠᱟᱹᱴᱤᱡ ᱵᱮᱜᱽ ᱨᱮ ᱫᱟᱜ ᱵᱳᱛᱚᱞ ᱠᱚ ᱥᱟᱢᱵᱟᱣ ᱠᱟᱜ ᱯᱮ, ᱪᱟᱛᱚᱢ ᱠᱚ᱾ ᱱᱤᱡᱮ ᱜᱮ ᱱᱤᱡᱮᱨ ᱥᱩᱨᱚᱠᱠᱷᱟ ᱦᱩᱭᱩᱜᱼᱟ᱾ ᱴᱷᱤᱠ ᱜᱮᱭᱟ, ᱢᱟ ᱤᱱᱠᱟᱹ ᱜᱮᱵᱚ ᱵᱷᱟᱥᱚᱱᱟ᱾ ᱨᱮᱰᱤᱭᱮᱱᱟᱢ? ᱦᱳᱭ᱾ ᱪᱚᱞᱚ᱾ ᱴᱷᱤᱠ ᱜᱮᱭᱟ, ᱧᱟᱯᱟᱢᱟ ᱱᱟᱦᱟᱜ ᱵᱚ ᱵᱟᱫᱟᱢ ᱨᱮ ᱱᱟᱦᱟᱜ᱾ ᱵᱟᱫᱟᱢ ᱵᱚ ᱥᱮᱴᱮᱨᱮᱱᱟ ᱱᱚᱣᱟ ᱨᱟᱱ ᱫᱚᱠᱟᱱ ᱨᱮ ᱵᱚ᱾ ᱱᱚᱰᱮ ᱠᱷᱚᱱ ᱦᱟᱸᱜ ᱤᱫᱤ ᱦᱩᱭᱩᱜᱼᱟ᱾ ᱴᱷᱤᱠ ᱜᱮᱭᱟ, ᱤᱫᱤ ᱵᱟᱲᱟ ᱨᱮᱜᱮ ᱵᱚ ᱨᱟᱱ ᱠᱚ, ᱤᱱᱟᱹ ᱛᱟᱭᱱᱚᱢ ᱦᱟᱸᱜ ᱵᱚ ᱧᱟᱯᱟᱢᱟ᱾ ᱨᱟᱱ ᱠᱚ ᱠᱤᱨᱤᱧ ᱵᱟᱲᱟ ᱦᱩᱭᱱᱟ ᱛᱟᱵᱚ, ᱱᱤᱛᱚᱝ ᱫᱚᱵᱚ ᱨᱩᱣᱟᱹᱲ ᱞᱮᱱ ᱜᱮ᱾ ᱪᱮ ᱟᱨ ᱪᱮᱫ ᱠᱚ ᱱᱟᱦᱟᱜ ᱵᱚᱱ ᱧᱮᱞ ᱧᱚᱜᱟ, ᱦᱟᱯᱮ ᱧᱮᱞ ᱧᱚᱜ᱾ ᱡᱚᱛᱟ ᱫᱚᱠᱟᱱ ᱦᱮᱡ ᱦᱩᱭ ᱟᱠᱟᱱᱟ, ᱦᱟᱯᱮ᱾ ᱚᱸᱰᱮ ᱟᱫᱚ ᱠᱤᱨᱤᱧ ᱦᱩᱭᱩᱜ ᱠᱟᱱᱟ, ᱠᱤᱨᱤᱧ ᱠᱟᱛᱮ ᱫᱮᱠᱷᱟᱣ ᱟᱹᱞᱤᱧ᱾ তোমার কি? 5 নম্বর। 5 নম্বর। হ্যাঁ। ପସନ୍ଦ ହେଲା ତୁମକୁ? ᱵᱟᱢ ᱠᱩᱥᱤᱭᱟᱜ ᱠᱟᱱᱟ? ᱢᱟ ᱵᱟᱪᱷᱟᱣ ᱴᱷᱤᱠ ᱢᱮ ᱟᱢᱜᱮ᱾ ᱠᱚᱞᱚᱨ ᱜᱮ ᱵᱟᱹᱧ ᱠᱩᱥᱤᱭᱟᱜ ᱠᱟᱱᱟ᱾ 110 ᱞᱟᱠᱷ ᱠᱟᱱᱟ᱾ ᱚᱱᱟ ᱠᱟᱹᱴᱤᱡ ᱢᱟᱨᱟᱝ ᱧᱚᱜᱚᱜ ᱠᱟᱱᱟ᱾ ᱱᱚᱣᱟ ᱫᱚ ᱴᱷᱤᱠ ᱜᱮᱭᱟ᱾ ᱥᱮ ᱚᱱᱟ ᱦᱟᱛᱟᱣ ᱢᱮ᱾ ᱨᱩᱣᱟᱹᱲ ᱦᱩᱭᱩᱜ ᱠᱟᱱᱟ ᱵᱚᱭᱦᱟ, ᱱᱚᱣᱟ ᱜᱟᱹᱰᱤ ᱛᱮ᱾ ᱡᱟᱦᱟᱸ ᱞᱤᱧ ᱥᱮᱱ ᱛᱟᱦᱮᱸᱫ᱾ ᱤᱧ ᱢᱟ ᱛᱟᱹᱞᱤᱧ ᱦᱮᱞᱢᱮᱴ, ᱟᱡ ᱢᱟᱧ ᱢᱮᱛᱟᱭ ᱠᱟᱱᱟ, "ᱜᱟᱢᱪᱷᱟ ᱛᱮ ᱨᱮᱦᱚᱸ ᱴᱩᱴᱩᱨᱮᱫ ᱢᱮ, ᱥᱤᱛᱩᱝ ᱠᱟᱱᱟ᱾" ᱵᱟᱭ ᱟᱸᱡᱚᱢ ᱞᱮᱫᱼᱟ, ᱥᱤᱛᱩᱝ ᱠᱟᱱᱟ᱾ ᱥᱤᱛᱩᱝ ᱫᱚ ᱵᱟᱢ ᱵᱩᱡᱷᱟᱹᱣᱮᱫᱼᱟ? ᱵᱟᱭ ᱥᱤᱛᱩᱝ ᱠᱟᱱᱟ᱾ ᱟᱨ ᱴᱷᱤᱠ ᱴᱷᱤᱠ ᱵᱩᱡᱷᱟᱹᱣ ᱠᱟᱱᱟ, ᱵᱟᱭ ᱥᱤᱛᱩᱝ ᱠᱟᱱᱟ᱾ ᱨᱩᱣᱟᱹᱲ ᱠᱟᱱᱟ ᱵᱚ, ᱴᱷᱤᱠ ᱜᱮ, ᱚᱲᱟᱜ ᱵᱚ ᱥᱮᱴᱮᱨ ᱞᱮᱱ ᱜᱮ, ᱟᱫᱚ ᱱᱟᱦᱟᱜ ᱧᱟᱯᱟᱢ ᱟᱵᱚ, ᱜᱟᱯᱟᱞᱢᱟᱨᱟᱣ ᱟᱵᱚ᱾ ᱛᱚ ᱵᱚᱭᱦᱟ ᱠᱚ, ᱵᱟᱫᱟᱢ ᱯᱟᱦᱟᱲ ᱠᱷᱚᱱ ᱫᱚᱵᱚ ᱦᱮᱡ ᱨᱩᱣᱟᱹᱲ ᱜᱚᱫ ᱟᱠᱟᱱᱟ ᱟᱨ ᱚᱠᱛᱚ ᱯᱟᱠᱟ ᱯᱟᱠᱤ 12ᱴᱟ ᱦᱩᱭᱮᱱᱟ, ᱢᱮᱱᱠᱷᱟᱱ ᱥᱮᱛᱟᱜ ᱫᱟᱠᱟ ᱢᱟ ᱟᱹᱣᱨᱤ ᱵᱚᱱ ᱡᱚᱢᱟ᱾ ᱟᱫᱚ ᱩᱲᱤ ᱯᱚᱦᱚ ᱨᱮᱸᱜᱮᱡ ᱠᱟᱱᱟ, ᱟᱫᱚ ᱮᱠᱫᱚᱢ ᱫᱟᱠᱟ ᱡᱚᱢ ᱴᱷᱮᱱ ᱵᱚ ᱫᱩᱲᱩᱵ ᱩᱛᱟᱹᱨ ᱟᱠᱟᱱᱟ᱾ ᱟᱨ ᱱᱟᱛᱮ ᱨᱮ ᱱᱩᱭ ᱫᱚᱭ ᱪᱷᱩᱴᱟᱹᱣ ᱟᱠᱟᱱᱟ ᱠᱩᱨᱩᱢᱩᱴᱩ᱾ ᱛᱚ ᱫᱮᱞᱟ ᱵᱚ, ᱟᱵᱚ ᱦᱚᱸᱵᱚ ᱪᱷᱩᱴᱟᱹᱣ ᱞᱮᱱ ᱜᱮ᱾ ᱵᱷᱟᱡᱟ ᱟᱨ ᱱᱚᱣᱟ ᱫᱚ ᱦᱩᱭᱩᱜ ᱠᱟᱱᱟ ᱠᱚᱵᱤ, ᱵᱟᱦᱟ ᱠᱚᱵᱤ᱾ ᱚᱱᱟ ᱥᱟᱥᱟᱝᱟᱜ ᱮᱢ ᱩᱛᱩ ᱞᱮᱜᱼᱟ? ᱦᱳᱭ᱾ ᱥᱟᱥᱟᱝ ᱵᱟᱦᱟ ᱠᱚᱵᱤ ᱠᱟᱱᱟ ᱵᱚᱭᱦᱟ, ᱱᱚᱣᱟ ᱫᱚ ᱱᱟᱣᱟ ᱜᱮᱵᱚ ᱧᱮᱞ ᱞᱮᱜᱼᱟ, ᱠᱟᱹᱥᱤᱭᱟᱹ ᱵᱮᱲᱟ ᱥᱯᱳᱨᱴᱥ ᱠᱷᱚᱱ ᱵᱚ ᱟᱹᱜᱩ ᱞᱮᱫ ᱛᱟᱦᱮᱸᱫ᱾ ᱱᱚᱜᱼᱚ ᱱᱚᱝᱠᱟ ᱧᱮᱞᱚᱜ ᱠᱟᱱᱟ, ᱧᱮᱞ ᱯᱮ, ᱩᱛᱩ ᱦᱚᱸ ᱥᱟᱥᱟᱝ ᱫᱷᱟᱨᱟ ᱜᱮ ᱧᱮᱞᱚᱜ ᱠᱟᱱ ᱜᱮᱭᱟ ᱱᱤᱛ ᱦᱚᱸ᱾ ᱠᱟᱨᱮᱞᱟ ᱵᱷᱟᱡᱟ᱾ ᱴᱷᱤᱠ ᱜᱮᱭᱟ, ᱫᱮᱞᱟ ᱵᱚ ᱡᱚᱢ ᱞᱮᱜᱮ ᱵᱚ᱾ ᱛᱚ ᱵᱚᱭᱦᱟ ᱠᱚ, ᱵᱟᱫᱟᱢ ᱠᱷᱚᱱ ᱫᱚ ᱮᱱᱟᱝ ᱨᱮ ᱨᱩᱣᱟᱹᱲ ᱦᱩᱭᱱᱟ, ᱟᱫᱚ ᱱᱤᱛᱚᱝ ᱫᱚ ᱟᱨᱦᱚᱸ ᱢᱤᱫ ᱥᱮᱫ ᱞᱮ ᱥᱮᱱᱚᱜ ᱠᱟᱱᱟ᱾ ᱪᱟᱞᱟᱜ ᱠᱟᱱᱟᱞᱮ ᱡᱟᱢᱰᱤ, ᱮᱱᱟᱝ ᱤᱧ ᱢᱮᱛᱟᱯᱮ ᱠᱟᱱ ᱛᱟᱦᱮᱸᱫ, ᱡᱟᱢᱰᱤ ᱨᱮᱫᱚ ᱛᱮᱦᱮᱧ ᱠᱚ ᱵᱟᱦᱟᱜ ᱟᱨ ᱛᱮᱦᱮᱧ ᱫᱚ ᱵᱟᱦᱟ ᱫᱚᱥᱟᱨ ᱠᱟᱱᱟ᱾ ᱟᱫᱚ ᱚᱸᱰᱮ ᱜᱮ ᱮᱱᱮᱡ ᱧᱮᱞ ᱪᱟᱞᱟᱣ ᱦᱩᱭᱩᱜ ᱠᱟᱱᱟ᱾ ᱜᱤᱫᱽᱨᱟᱹ ᱫᱮᱡ ᱴᱷᱤᱠ ᱟᱠᱟᱱᱟᱞᱮ ᱯᱮ ᱦᱚᱲ ᱫᱚ, ᱩᱱᱠᱩ ᱠᱚ ᱛᱟᱞᱮ ᱟᱞᱮᱭᱟᱜ ᱜᱟᱹᱰᱤ ᱨᱮ ᱢᱮᱱᱟᱜ ᱠᱚᱣᱟ᱾ ᱴᱷᱤᱠ ᱜᱮᱭᱟ, ᱪᱟᱞᱟᱣ ᱞᱮᱱ ᱜᱮᱵᱚ ᱫᱮᱞᱟ᱾ ᱟᱫᱚ ᱦᱟᱱᱠᱩ ᱫᱚ ᱱᱟᱦᱟᱜ ᱟᱨᱦᱚᱸ ᱛᱟᱲᱟᱢ ᱠᱚᱛᱮ ᱠᱚ ᱪᱟᱞᱟᱜ ᱠᱟᱱᱟ᱾ ᱥᱩᱨ ᱜᱮᱫᱚ ᱵᱟᱹᱫᱽ ᱦᱚᱨ ᱫᱚ ᱥᱩᱨ ᱜᱮᱭᱟ, ᱮᱱᱠᱷᱟᱱ ᱛᱟᱲᱟᱢ ᱠᱚᱛᱮ ᱠᱚ ᱪᱟᱞᱟᱜ ᱠᱟᱱᱟ, ᱟᱞᱮ ᱫᱚ ᱜᱟᱹᱰᱤ ᱛᱮᱞᱮ ᱪᱟᱞᱟᱜ ᱠᱟᱱᱟ᱾ ᱪᱟᱞᱟᱜ ᱟᱵᱚ? ᱦᱳᱭ᱾ ᱴᱷᱤᱠ ᱜᱮᱭᱟ᱾ ᱥᱮᱸᱫᱽᱨᱟ ᱟᱹᱜᱩ ᱟᱠᱟᱫ ᱠᱚ ᱡᱤᱞ ᱠᱚ, ᱟᱫᱚ ᱩᱱᱠᱩ ᱠᱚ ᱟᱹᱨᱩᱵᱮᱫ ᱠᱚᱣᱟ᱾ ᱵᱚᱭᱦᱟ ᱠᱚ, ᱡᱟᱢᱰᱤ ᱠᱷᱚᱱ ᱫᱚᱵᱚ ᱨᱩᱣᱟᱹᱲ ᱦᱮᱡ ᱮᱱᱟ ᱟᱹᱭᱩᱵ ᱟᱹᱭᱩᱵ᱾ ᱵᱟᱥᱟ ᱫᱚ ᱵᱟᱵᱚ ᱵᱟᱥᱟ ᱞᱮᱱᱟ, ᱟᱫᱚ ᱵᱷᱤᱰᱤᱭᱳ ᱫᱚ ᱱᱟᱦᱟᱜ ᱛᱮᱦᱮᱧ ᱵᱚ ᱠᱚᱨᱟᱣᱮᱫᱼᱟ᱾ ᱟᱨ ᱟᱹᱰᱤ ᱫᱩᱠ ᱨᱮᱭᱟᱜ ᱠᱟᱛᱷᱟ ᱵᱚᱭᱦᱟ, ᱢᱟᱲᱟᱝ ᱢᱟᱧ ᱢᱮᱛᱟ ᱯᱮ ᱠᱟᱱ ᱛᱟᱦᱮᱸᱫ, ᱫᱚᱥᱟᱨ ᱦᱤᱞᱳᱜ ᱟᱹᱰᱤ ᱯᱚᱦᱚ ᱪᱮᱦᱨᱟ ᱠᱚᱰᱨᱟ ᱠᱚ ᱮᱱᱮᱡᱼᱟ᱾ ᱫᱚᱥᱟᱨ ᱦᱤᱞᱳᱜ ᱫᱚ ᱡᱟᱣᱜᱮ, ᱡᱟᱣ ᱵᱟᱦᱟ ᱨᱮᱜᱮ ᱫᱚᱥᱟᱨ ᱦᱤᱞᱳᱜ ᱫᱚ ᱵᱩᱰᱷᱤ ᱟᱬᱜᱟᱛ ᱠᱷᱚᱱ ᱠᱚ ᱮᱱᱮᱡ ᱛᱟᱦᱮᱸᱫ ᱡᱟᱢᱰᱤ ᱟᱹᱛᱩ ᱨᱮᱫᱚ᱾ ᱯᱩᱨᱟᱹ 2ᱴᱟ 3ᱴᱟ ᱠᱚᱨᱮ ᱠᱷᱚᱱ ᱜᱮ ᱜᱷᱟᱢᱟ ᱜᱷᱩᱲ ᱠᱚᱜᱼᱟ, ᱜᱷᱩᱲ ᱠᱚᱜᱼᱟ᱾ ᱢᱮᱱᱠᱷᱟᱱ ᱱᱮᱥ ᱫᱚ ᱦᱟᱱᱮ ᱧᱤᱫᱟᱹ 7ᱴᱟ ᱮᱱ ᱫᱷᱟᱹᱨᱤᱡ ᱨᱮᱦᱚᱸ ᱵᱟᱠᱚ ᱮᱱᱮᱡ ᱞᱮᱜᱼᱟ᱾ ᱟᱨ ᱮᱱᱮᱡ ᱠᱚᱦᱚᱸ ᱵᱟᱵᱚ ᱧᱮᱞ ᱞᱮᱜᱼᱟ᱾ ᱮᱱᱮᱡ ᱠᱮᱜᱼᱟ ᱠᱚ ᱧᱤᱫᱟᱹ ᱦᱟᱱ 9ᱴᱟ ᱛᱟᱭᱚᱢ ᱠᱚ ᱢᱮᱱᱮᱜᱼᱟ᱾ ᱤᱱᱟᱹᱜ ᱛᱮᱢᱟ ᱟᱵᱚ ᱢᱟ ᱚᱲᱟᱜ ᱵᱚ ᱦᱮᱡ ᱨᱩᱣᱟᱹᱲᱮᱱᱟ᱾ ᱛᱚ ᱮᱱᱠᱷᱟᱱ ᱮᱱᱮᱡ ᱦᱚᱸ ᱵᱟᱵᱚ ᱧᱮᱞ ᱴᱷᱤᱠ ᱫᱟᱲᱮᱭᱟᱫᱼᱟ, ᱟᱫᱚ ᱨᱩᱣᱟᱹᱲ ᱦᱮᱡ ᱮᱱᱟ ᱵᱚ᱾ ᱮᱱᱮ ᱤᱱᱠᱟᱹ ᱜᱮ ᱟᱵᱚ ᱵᱚ ᱥᱮᱱ ᱞᱮᱱ ᱡᱚᱦᱚᱜ ᱢᱟ ᱚᱱᱮ ᱠᱚ ᱥᱮᱸᱫᱽᱨᱟ ᱠᱷᱚᱱ ᱠᱚ ᱨᱩᱣᱟᱹᱲ ᱠᱟᱱᱟ, ᱚᱱᱟ ᱵᱚᱱ ᱧᱮᱞ ᱠᱮᱫ᱾ ᱟᱨ ᱟᱵᱚᱣᱟᱜ ᱢᱳᱵᱟᱭᱤᱞ ᱨᱮᱭᱟᱜ ᱪᱟᱨᱡᱽ ᱦᱚᱸ, ᱵᱮᱴᱨᱤ ᱨᱮᱭᱟᱜ ᱪᱟᱨᱡᱽ ᱦᱚᱸ ᱪᱟᱵᱟᱭᱮᱱᱟ, ᱯᱩᱨᱟᱹ ᱥᱩᱭᱤᱪ ᱚᱯᱷ ᱩᱛᱟᱹᱨ ᱞᱮᱱᱠᱷᱟᱱ ᱟᱨ ᱥᱩᱴᱤᱝ ᱦᱚᱸ ᱵᱟᱵᱚ ᱫᱟᱲᱮᱭᱟᱫᱼᱟ᱾ ᱱᱚᱣᱟ ᱵᱷᱤᱰᱤᱭᱳ ᱫᱚ ᱱᱚᱰᱮ ᱜᱮᱵᱚ ᱢᱩᱪᱟᱹᱫ ᱠᱟᱜᱼᱟ ᱛᱟᱵᱚ᱾ ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚ ᱛᱟᱵᱚ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱯᱮ ᱛᱟᱵᱚ᱾ ᱱᱚᱝᱠᱟ ᱜᱮ ᱰᱮᱞᱤ ᱜᱮ ᱵᱷᱤᱰᱤᱭᱳ ᱵᱚ ᱟᱲᱟᱜᱮᱜᱼᱟ᱾ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱛᱟᱵᱚ, ᱥᱟᱯᱳᱨᱴ ᱮᱢᱚᱜ ᱯᱮ᱾ ᱟᱨ ᱱᱚᱝᱠᱟ ᱜᱮ ᱪᱮᱥᱴᱟᱭᱟᱵᱚ ᱱᱟᱯᱟᱭ ᱱᱟᱯᱟᱭ ᱵᱷᱤᱰᱤᱭᱳ ᱚᱰᱚᱠ ᱞᱟᱹᱜᱤᱫ᱾ ᱟᱵᱚ ᱦᱚᱸ ᱱᱟᱣᱟ ᱫᱷᱟᱨᱟ ᱠᱚ ᱠᱟᱱᱟ ᱵᱚ᱾ ᱵᱮᱱᱟᱣ ᱱᱟᱦᱟᱜ ᱵᱚᱱ ᱱᱟᱯᱟᱭ ᱪᱮᱦᱨᱟ ᱟᱨ ᱟᱯᱮ ᱠᱚ ᱨᱟᱹᱥᱠᱟᱹᱜ ᱞᱮᱠᱟᱱᱟᱜ ᱵᱷᱤᱰᱤᱭᱳ, ᱵᱞᱚᱜ ᱵᱷᱤᱰᱤᱭᱳ ᱵᱚ ᱟᱹᱜᱩᱭᱟ᱾ ᱛᱚᱵᱮ ᱢᱟ ᱛᱮᱦᱮᱧ ᱫᱚ ᱱᱤᱝᱠᱟᱹ ᱜᱮᱵᱚ ᱜᱟᱞᱚᱪᱟ᱾ ᱱᱚᱣᱟ ᱵᱷᱤᱰᱤᱭᱳ ᱫᱚ ᱱᱚᱰᱮ ᱜᱮᱵᱚ ᱢᱩᱪᱟᱹᱫ ᱠᱟᱜᱼᱟ᱾ ᱢᱟ ᱛᱚᱵᱮ ᱢᱩᱪᱟᱹᱫ ᱨᱮ ᱟᱯᱮ ᱥᱟᱱᱟᱢ ᱠᱚ ᱟᱹᱰᱤ ᱟᱹᱰᱤ ᱡᱚᱦᱟᱨ᱾